ᱥᱟᱱᱟᱢ ᱠᱚ ᱡᱚᱦᱟᱨ᱾ ᱱᱤᱛᱚᱜ ᱥᱮᱴᱮᱨ ᱦᱩᱭ ᱠᱟᱱᱟ ᱥᱚᱵᱟᱝ ᱢᱩᱞᱩᱠ ᱨᱮᱭᱟᱜ ᱵᱟᱨᱚᱥᱚᱛᱤ ᱟᱛᱳ ᱨᱮ᱾ ᱢᱤᱫᱴᱤᱡ ᱥᱚᱢᱚᱥᱥᱟ ᱦᱩᱭ ᱠᱟᱱᱟ ᱵᱩᱛᱷ ᱞᱤᱭᱮ, ᱚᱱᱟ ᱵᱚᱱ ᱟᱸᱡᱚᱢᱟ ᱜᱚᱢᱠᱮ ᱛᱟᱠᱚ ᱴᱷᱮᱱ ᱪᱮᱫ ᱥᱚᱢᱚᱥᱥᱟ ᱦᱩᱭ ᱠᱟᱱᱟ᱾ ᱯᱟᱨᱜᱟᱱᱟ ᱵᱟᱵᱟ ᱡᱚᱦᱟᱨ᱾ ᱦᱮᱸ, ᱡᱚᱦᱟᱨ ᱜᱮ᱾ ᱟᱪᱪᱷᱟ, ᱚᱱᱟ ᱪᱮᱫ ᱥᱚᱢᱚᱥᱥᱟ ᱦᱩᱭ ᱠᱟᱱᱟ ᱵᱩᱛᱷ ᱞᱤᱭᱮ, ᱚᱱᱟ ᱠᱟᱹᱴᱤᱡ ᱞᱟᱹᱭ ᱢᱮ᱾ ᱱᱚᱰᱮ ᱟᱵᱚ ᱯᱮ ᱞᱟᱠᱷᱟ ᱯᱤᱲ ᱛᱟᱹᱨᱤ ᱨᱮ ᱵᱟᱨᱚᱥᱚᱛᱤ ᱟᱛᱳ ᱨᱮ ᱪᱩᱱᱭᱟ ᱵᱟᱥᱠᱮ ᱢᱤᱫᱴᱟᱝ ᱠᱷᱮᱨᱣᱟᱞ ᱵᱚᱭᱦᱟ ᱛᱟᱵᱚᱱ, ᱩᱱᱤᱭᱟᱜ ᱨᱟᱭᱚᱛ ᱢᱟᱱᱮ ᱯᱟᱴᱴᱟ ᱮᱵᱚᱝ ᱨᱮᱠᱚᱨᱰ 15 ᱰᱤᱥᱢᱤᱞ ᱠᱟᱜᱚᱡᱽ ᱛᱟᱦᱮᱸ ᱠᱟᱱ ᱛᱟᱭᱟ᱾ ᱢᱮᱱᱠᱷᱟᱱ 21 ᱥᱟᱞ ᱠᱷᱚᱱ ᱱᱩᱠᱩ ᱨᱟᱡᱽᱟᱹᱨᱤ ᱠᱚ ᱵᱟᱠᱚ ᱪᱟᱥ ᱦᱚᱪᱚᱣᱟᱭ ᱠᱟᱱ ᱛᱟᱦᱮᱸᱫ᱾ ᱢᱮᱱᱠᱷᱟᱱ ᱯᱨᱚᱥᱟᱥᱚᱱ ᱴᱷᱮᱱ ᱫᱩᱜ ᱠᱟᱛᱮ ᱨᱮᱦᱚᱸ ᱯᱨᱚᱥᱟᱥᱚᱱ ᱟᱥᱥᱟᱥ ᱠᱚ ᱮᱢ ᱞᱮᱜᱼᱟ, ᱵᱟᱝᱟ ᱟᱞᱮ ᱱᱚᱣᱟ ᱵᱟᱹᱫᱽ ᱨᱮ ᱡᱟᱦᱟᱸ ᱮᱴᱠᱮᱴᱚᱬᱮ ᱥᱤᱨᱡᱟᱹᱣ ᱟᱠᱟᱱᱟ, ᱱᱚᱣᱟ ᱞᱮ ᱜᱚᱴᱟᱭᱟ᱾ ᱢᱮᱱᱠᱷᱟᱱ ᱛᱮᱦᱮᱧ ᱫᱷᱟᱹᱵᱤᱡ ᱵᱟᱭ ᱜᱚᱴᱟ ᱟᱠᱟᱱᱟ᱾ ᱚᱱᱟ ᱠᱷᱟᱹᱛᱤᱨ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱯᱟᱦᱴᱟ ᱠᱷᱚᱱ ᱦᱩᱞᱥᱟᱹᱭ ᱠᱟᱹᱢᱤ ᱥᱟᱵ ᱦᱩᱭᱮᱱᱟ᱾ ᱡᱟᱦᱟᱸ ᱟᱡᱟᱜ ᱠᱟᱜᱚᱡᱽ ᱠᱚᱞᱚᱢ ᱛᱟᱦᱮᱸ ᱠᱟᱱ ᱛᱟᱭᱟ 15 ᱰᱤᱥᱢᱤᱞ ᱡᱟᱭᱜᱟ, ᱚᱱᱟ ᱥᱟᱱᱟᱢ ᱢᱟᱹᱡᱷᱤ ᱵᱟᱵᱟ ᱠᱚ ᱥᱟᱶᱛᱮ ᱯᱟᱨᱜᱟᱱᱟ ᱵᱟᱵᱟ ᱠᱚ ᱥᱮᱴᱮᱨ ᱠᱟᱛᱮ ᱱᱚᱣᱟ ᱵᱟᱹᱫᱽ ᱥᱤ ᱠᱟᱛᱮ ᱛᱮᱦᱮᱧ ᱱᱚᱣᱟ ᱵᱟᱹᱫᱽ ᱞᱮ ᱨᱚᱦᱚᱭ ᱠᱮᱫ ᱛᱟᱭᱟ ᱥᱮ ᱨᱟᱡᱽᱟᱹᱨᱤ ᱴᱷᱮᱱ ᱠᱷᱚᱱ ᱞᱮ ᱨᱮᱡ ᱟᱫᱮᱭᱟ᱾ ᱟᱪᱪᱷᱟ, ᱱᱚᱣᱟ ᱫᱚ ᱚᱠᱚᱭ ᱠᱚ ᱨᱮᱡ ᱞᱮᱫ ᱠᱚᱣᱟ, ᱨᱟᱡᱽᱟᱹᱨᱤ ᱥᱮ ᱫᱤᱠᱩ, ᱱᱚᱰᱮᱱ ᱫᱤᱠᱩ ᱠᱚ, ᱪᱷᱟᱹᱛᱤᱠ ᱠᱚ? ᱨᱟᱡᱽᱟᱹᱨᱤ ᱥᱟᱶᱛᱮ ᱪᱷᱟᱹᱛᱤᱠ ᱠᱚ᱾ ᱟᱪᱪᱷᱟ, ᱮᱠᱷᱚᱱ ᱫᱚ ᱨᱚᱦᱚᱭ ᱠᱟᱱᱟ ᱥᱮ ᱵᱟᱝ? ᱱᱤᱛᱚᱜ ᱦᱩᱞᱥᱟᱹᱭ ᱛᱟᱞᱟᱛᱮ ᱯᱟᱨᱜᱟᱱᱟ ᱢᱚᱦᱚᱞ ᱨᱤᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱥᱚᱦᱚᱨ ᱥᱮᱴᱮᱨ ᱠᱟᱛᱮ ᱥᱟᱱᱟᱢ ᱠᱚᱛᱮ ᱵᱟᱹᱫᱽ ᱞᱮ ᱨᱚᱦᱚᱭ ᱠᱮᱜᱼᱟ᱾ ᱟᱨ ᱪᱩᱱᱭᱟ ᱵᱟᱥᱠᱮ ᱚᱱᱟ ᱵᱟᱹᱫᱽ ᱞᱮ ᱨᱮᱡ ᱟᱫᱮ ᱛᱮ ᱚᱱᱟ ᱡᱟᱭᱜᱟ ᱞᱮ ᱜᱷᱮᱨᱟᱣ ᱟᱫᱮᱭᱟ᱾ ᱟᱪᱪᱷᱟ, ᱱᱤᱛᱚᱜ ᱧᱮᱞᱚᱜ ᱠᱟᱱᱟ ᱡᱮ ᱵᱮᱥᱤᱨ ᱵᱷᱟᱜᱽ ᱜᱮ ᱥᱟᱱᱛᱟᱲ ᱦᱚᱲ ᱥᱮ ᱠᱷᱮᱨᱣᱟᱞ ᱦᱚᱯᱚᱱᱟᱜ ᱵᱟᱹᱫᱽ ᱜᱮ ᱱᱚᱝᱠᱟ ᱨᱮᱡᱚᱜ ᱠᱟᱱᱟ ᱪᱟᱨᱫᱤᱠᱮ ᱨᱮ, ᱵᱟᱹᱫᱽ ᱵᱟᱹᱭᱦᱟᱹᱲ ᱠᱚ, ᱱᱚᱣᱟ ᱛᱮ ᱪᱮᱫ ᱵᱤᱱ ᱞᱟᱹᱭᱟ? ᱥᱚᱵᱚᱝ ᱢᱩᱞᱩᱠ ᱠᱷᱚᱱ ᱫᱚ ᱱᱚᱣᱟ ᱜᱮ ᱵᱟᱨᱛᱟ ᱥᱮᱴᱮᱨ ᱟᱠᱟᱱᱟ, ᱡᱩᱫᱤ ᱥᱚᱵᱚᱝ ᱢᱩᱞᱩᱠ ᱨᱮ ᱡᱟᱦᱟᱸᱭ ᱢᱟᱹᱡᱷᱤ ᱦᱚᱯᱚᱱ ᱠᱚ ᱥᱮ ᱟᱵᱚ ᱠᱷᱮᱨᱣᱟᱞ ᱡᱟᱦᱟᱸᱭ ᱪᱷᱟᱹᱛᱤᱠ ᱥᱮ ᱨᱟᱡᱽᱟᱹᱨᱤ ᱵᱟᱹᱫᱽ ᱠᱚ ᱨᱮᱡ ᱵᱚᱱᱟ, ᱱᱚᱣᱟ ᱫᱚ ᱢᱚᱦᱚᱞ ᱨᱮ ᱡᱟᱦᱟᱸᱭ ᱡᱩᱫᱤ ᱠᱚ ᱨᱟᱜ ᱦᱩᱢᱟᱹᱨᱚᱜᱼᱟ, ᱱᱚᱣᱟ ᱫᱚ ᱢᱚᱦᱚᱞ ᱠᱷᱚᱱ ᱵᱟᱹᱫᱽ ᱫᱟᱞ ᱨᱮᱡ ᱟᱠᱚᱣᱟᱞᱮ ᱪᱷᱟᱹᱛᱤᱠ ᱴᱷᱮᱱ ᱠᱷᱚᱱ᱾ ᱟᱪᱪᱷᱟ, ᱠᱤᱪᱷᱩ ᱢᱮᱱᱟᱜ ᱠᱚᱣᱟ ᱥᱟᱱᱛᱟᱲ ᱦᱩᱭ ᱠᱟᱛᱮ ᱵᱟ ᱠᱷᱮᱨᱣᱟᱞ ᱦᱩᱭ ᱠᱟᱛᱮ ᱨᱮᱦᱚᱸ, ᱢᱟᱱᱮ ᱪᱷᱟᱹᱛᱤᱠ ᱤᱫᱤ ᱠᱟᱛᱮ ᱠᱚ ᱠᱟᱹᱢᱤᱭᱮᱫᱟ ᱠᱚ, ᱪᱷᱟᱹᱛᱤᱠ ᱥᱟᱞᱟᱜ ᱟᱨ ᱪᱮᱫ, ᱢᱟᱱᱮ ᱨᱟᱡᱽᱱᱤᱛᱤ ᱤᱫᱤ ᱠᱟᱛᱮ᱾ ᱟᱨ ᱥᱟᱱᱛᱟᱲ ᱦᱩᱭ ᱠᱟᱛᱮ ᱥᱟᱱᱛᱟᱲ ᱵᱟᱹᱫᱽ ᱠᱚ ᱨᱮᱡ ᱦᱚᱪᱚᱭᱮᱫ ᱠᱚᱣᱟ, ᱱᱚᱝᱠᱟᱱ ᱩᱱᱠᱩ ᱫᱚ ᱪᱮᱫ ᱵᱤᱱ ᱞᱟᱹᱭᱟ? ᱱᱩᱠᱩ ᱨᱟᱡᱽᱟᱹᱨᱤ ᱡᱟᱦᱟᱸᱭ ᱪᱟᱹᱴᱭᱟᱹᱞ, ᱱᱩᱠᱩ ᱫᱚᱠᱚ ᱛᱟᱦᱮᱱ ᱜᱮᱭᱟ, ᱡᱟᱦᱟᱸᱭ ᱱᱩᱠᱩ ST ᱥᱮᱞ, ST ᱥᱮᱞ ᱫᱚ ᱦᱩᱭᱩᱜ ᱠᱟᱱᱟ ᱥᱟᱶᱛᱟ ᱴᱷᱟᱞᱟᱣ ᱯᱟᱨᱴᱤ ᱠᱟᱱᱟ ᱠᱚ᱾ ᱢᱮᱱᱠᱷᱟᱱ ᱟᱠᱚᱣᱟᱜ ᱯᱷᱟᱭᱫᱟ ᱞᱩᱴᱟᱹᱣ ᱞᱟᱹᱜᱤᱫ, ᱟᱠᱚᱣᱟᱜ ᱟᱹᱠᱷᱤᱨ ᱜᱩᱪᱷᱟᱹᱣ ᱞᱟᱹᱜᱤᱫ ᱨᱟᱡᱽᱟᱹᱨᱤ ᱴᱷᱮᱱ ᱴᱟᱠᱟ ᱦᱟᱛᱟᱣ ᱠᱟᱛᱮ ᱥᱟᱱᱛᱟᱲᱟᱜ ᱵᱟᱹᱫᱽ ᱠᱚ ᱨᱮᱡ ᱦᱚᱪᱚᱭᱮᱫ ᱠᱚᱣᱟ᱾ ᱦᱟᱯᱮᱱ ᱫᱤᱱ ᱨᱮ ᱱᱩᱠᱩ ᱪᱮᱫ ᱵᱤᱱ ᱥᱟᱸᱫᱮᱥ ᱮᱢᱟ ᱠᱚ ᱠᱟᱱᱟ? ᱦᱟᱯᱮᱱ ᱫᱤᱱ ᱨᱮ ᱱᱩᱠᱩ ᱡᱟᱦᱟᱸᱭ ST ᱥᱮᱞ ᱠᱚ ᱠᱚᱨᱟᱣᱮᱫᱼᱟ, ᱠᱚᱨᱟᱣ ᱦᱚᱪᱚᱱᱚᱜ ᱠᱚ, ᱚᱥᱩᱵᱤᱫᱷᱟ ᱵᱟᱹᱱᱩᱜ ᱟᱹᱱᱤᱡ᱾ ᱢᱚᱦᱚᱞ ᱵᱤᱨᱩᱫᱽ ᱨᱮ ᱡᱩᱫᱤ ᱠᱚ ᱨᱚᱲ ᱠᱷᱟᱱ, ᱦᱟᱯᱮᱱ ᱫᱤᱱ ᱨᱮ ᱢᱚᱦᱚᱞ ᱱᱚᱝᱠᱟ ᱨᱤᱠᱟᱹᱭᱮᱫᱟᱭ ᱡᱮ ᱦᱟᱯᱮᱱ ᱫᱤᱱ ᱨᱮ ᱱᱩᱠᱩ ᱵᱟᱹᱭᱨᱤ ᱠᱚᱫᱚ ᱦᱮᱞᱮᱡ ᱠᱚᱣᱟᱭ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱥᱮ ᱱᱚᱜᱼᱚᱭ ᱡᱮ ᱡᱟᱦᱟᱸ ᱵᱟᱹᱫᱽ ᱨᱚᱦᱚᱭᱮᱱᱟ, ᱚᱱᱟ ᱵᱟᱹᱫᱽ ᱫᱚ ᱚᱠᱚᱭᱟᱜ ᱠᱟᱱᱟ? ᱟᱨ ᱱᱚᱣᱟ ᱵᱟᱹᱫᱽ ᱫᱚ ᱤᱧ ᱵᱟᱵᱟᱣᱟᱜ ᱠᱟᱱᱟ ᱮᱵᱚᱝ ᱤᱧ ᱟᱭᱳᱣᱟᱜ ᱧᱩᱛᱩᱢ ᱛᱮ ᱢᱮᱱᱟᱜᱼᱟ᱾ ᱱᱚᱣᱟ ᱫᱚ ᱫᱤᱨᱜᱷᱚ ᱫᱤᱱ ᱠᱷᱚᱱ ᱜᱮ ᱱᱚᱣᱟ ᱵᱟᱹᱫᱽ ᱫᱚ ᱪᱟᱥ ᱟᱹᱜᱩ ᱦᱩᱭ ᱠᱚᱜᱼᱟ, ᱠᱤᱱᱛᱩ ᱱᱚᱣᱟ ᱯᱮ ᱥᱮᱨᱢᱟ ᱜᱟᱱ ᱦᱩᱭᱩᱜ ᱠᱟᱱᱟ ᱡᱮ ᱟᱞᱮ ᱟᱹᱛᱩ ᱨᱮᱱ ᱡᱟᱦᱟᱸᱭ ᱠᱤᱪᱷᱩ ᱪᱷᱟᱹᱛᱤᱠ ᱡᱟᱹᱛᱤ ᱢᱮᱱᱟᱜ ᱠᱚᱣᱟ, ᱥᱟᱶᱛᱮ ᱨᱟᱡᱽᱟᱹᱨᱤ ᱵᱟᱭᱟᱨ ᱠᱚ ᱠᱤᱪᱷᱩ ᱢᱮᱱᱟᱜ ᱠᱚᱣᱟ, ᱡᱮ ᱪᱟᱥ ᱠᱟᱹᱢᱤ ᱨᱮ ᱟᱬᱜᱚ ᱠᱟᱛᱮ ᱠᱚ ᱵᱟᱫᱷᱟ ᱠᱚ ᱮᱢᱮᱜᱼᱟ, ᱜᱟᱹᱰᱤ ᱠᱚ ᱵᱟᱠᱚ ᱥᱤ ᱦᱚᱪᱚᱣᱟᱜ ᱠᱟᱱᱟ᱾ ᱟᱫᱚ ᱪᱟᱞᱟᱣᱮᱱ ᱥᱮᱨᱢᱟ ᱯᱨᱚᱥᱟᱥᱚᱱᱟᱜ ᱛᱚᱨᱚᱯ ᱛᱮ, ᱥᱚᱵᱚᱝ ᱳᱥᱤᱭᱟᱜ ᱛᱚᱨᱚᱯ ᱛᱮ ᱛᱷᱟᱱᱟ ᱠᱷᱚᱱ ᱜᱟᱞᱢᱟᱨᱟᱣ ᱜᱚᱴᱟ ᱦᱩᱭ ᱞᱮᱱᱟ ᱡᱮ ᱡᱮᱴᱩᱠᱩ ᱟᱡ ᱡᱟᱭᱜᱟᱭ ᱧᱟᱢᱟ ᱚᱱᱟᱴᱩᱠᱩ ᱢᱟᱯᱡᱳᱜᱽ ᱠᱟᱛᱮ ᱠᱚ ᱩᱰᱩᱠᱟᱭᱟ ᱮᱵᱚᱝ ᱪᱟᱥ ᱫᱤᱠ ᱫᱤᱭᱮ ᱵᱟᱫᱷᱟ ᱵᱟᱝ ᱠᱚ ᱮᱢᱟ᱾ ᱮᱱᱦᱚᱸ ᱪᱟᱞᱟᱣᱮᱱ ᱥᱮᱨᱢᱟ ᱚᱱᱠᱟᱛᱮ ᱪᱟᱥ ᱫᱚ ᱴᱷᱤᱠ ᱴᱷᱟᱠ ᱵᱟᱝᱜᱮ ᱦᱩᱭ ᱠᱟᱱᱟ, ᱠᱤᱱᱛᱩ ᱱᱮᱥ ᱦᱚᱸ ᱮᱱᱦᱚᱸ ᱵᱟᱫᱷᱟ ᱠᱚ ᱮᱢ ᱞᱮᱜᱼᱟ᱾ ᱟᱫᱚ ᱱᱚᱣᱟ ᱨᱮᱱᱟᱜ ᱛᱟᱞᱟᱛᱮ ᱟᱞᱮ ᱱᱚᱣᱟ ᱵᱟᱫᱷᱟ ᱠᱚ ᱛᱟᱦᱮᱸ ᱫᱚᱦᱚ ᱠᱷᱟᱹᱛᱤᱨ ᱟᱞᱮ ᱯᱟᱨᱜᱟᱱᱟ ᱢᱚᱦᱚᱞ ᱛᱚᱨᱚᱯ ᱠᱷᱚᱱ ᱞᱮ ᱟᱵᱮᱫᱚᱱ ᱞᱮ ᱮᱢ ᱞᱮᱜᱼᱟ᱾ ᱟᱫᱚ ᱯᱟᱨᱜᱟᱱᱟ ᱵᱟᱵᱟ ᱱᱚᱣᱟ ᱨᱮ ᱜᱚᱲᱚ ᱥᱚᱯᱚᱦᱚᱫ ᱮᱢ ᱠᱟᱛᱮᱫ ᱟᱞᱮ ᱛᱮᱦᱮᱧ ᱚᱱᱟ ᱵᱟᱹᱫᱽ ᱞᱮ ᱪᱟᱥ ᱠᱮᱫᱟ᱾ ᱛᱟᱦᱚᱞᱮ ᱞᱟᱹᱭ ᱫᱟᱵᱤᱱ ᱡᱮ ᱯᱟᱨᱜᱟᱱᱟ ᱢᱚᱦᱚᱞ ᱫᱟᱲᱮᱛᱮ ᱛᱮᱦᱮᱧ ᱫᱚ ᱱᱚᱣᱟ ᱵᱟᱹᱫᱽ ᱵᱤᱱ ᱨᱩᱣᱟᱹᱲ ᱧᱟᱢ ᱠᱮᱫᱟ, ᱛᱟᱭ ᱛᱚ? ᱦᱚᱸ, ᱦᱚᱸ, ᱦᱚᱸ᱾ ᱟᱪᱪᱷᱟ, ᱟᱵᱤᱱᱟᱜ ᱧᱩᱛᱩᱢ? ᱤᱧᱟᱹᱜ ᱧᱩᱛᱩᱢ ᱢᱚᱞᱚᱭ ᱵᱟᱥᱠᱮ᱾ ᱟᱨ ᱟᱢ? ᱤᱧ ᱵᱟᱵᱟᱣᱟᱜ ᱧᱩᱛᱩᱢ ᱴᱚᱱᱤᱭᱟ ᱵᱟᱥᱠᱮ᱾ ᱴᱷᱤᱠ ᱜᱮᱭᱟ᱾